ᱢᱤᱫ ᱡᱩᱨᱤᱯᱟᱹᱨᱤ ᱫᱚ ᱵᱟᱯᱞᱟ ᱠᱟᱛᱮ 11 ᱵᱚᱪᱷᱚᱨ ᱛᱟᱭᱚᱢ ᱛᱮ ᱟᱹᱰᱤ ᱠᱚᱭᱡᱚᱝ ᱠᱟᱛᱮ ᱢᱤᱫᱴᱮᱱ ᱠᱚᱲᱟ ᱜᱤᱫᱽᱨᱟᱹ ᱠᱤᱱ ᱧᱟᱢ ᱠᱮᱫᱮᱭᱟ᱾ ᱚᱱᱟᱛᱮ ᱩᱱᱠᱤᱱ ᱫᱚ ᱟᱹᱰᱤ ᱠᱩᱥᱤ ᱟᱨ ᱨᱟᱹᱥᱠᱟᱹ ᱨᱮᱠᱤᱱ ᱛᱟᱦᱮᱸ ᱠᱟᱱᱟ᱾ ᱚᱱᱠᱟ ᱛᱮᱜᱮ 2 ᱵᱚᱪᱷᱚᱨ ᱵᱤᱛᱟᱹᱣ ᱮᱱᱟ᱾ ᱢᱤᱫ ᱫᱤᱱ ᱟᱡ ᱵᱟᱵᱟ ᱫᱚ ᱟᱹᱰᱤ ᱩᱥᱟᱹᱨᱟ ᱛᱮᱜᱮ ᱚᱯᱷᱤᱥ ᱠᱟᱹᱢᱤ ᱞᱟᱹᱜᱤᱫ ᱛᱮ ᱩᱰᱩᱠᱚᱜ ᱠᱟᱱ ᱛᱟᱦᱮᱸ ᱠᱟᱱ ᱡᱚᱠᱷᱮᱡ ᱜᱮ ᱩᱱᱤᱭᱟᱜ ᱢᱮᱫ ᱫᱚ ᱨᱟᱱ ᱨᱮᱭᱟᱜ ᱡᱷᱤᱡ ᱟᱠᱟᱱ ᱵᱳᱛᱚᱞ ᱨᱮ ᱯᱟᱲᱟᱣᱮᱱ ᱛᱟᱭᱟ, ᱚᱠᱟᱴᱟᱜ ᱨᱟᱱ ᱫᱚ ᱟᱹᱭᱩᱵ ᱨᱮᱭ ᱧᱩ ᱞᱮᱫᱟ ᱟᱨ ᱚᱱᱟ ᱫᱚ ᱡᱷᱤᱡ ᱜᱮ ᱵᱟᱹᱜᱤ ᱦᱚᱴᱚ ᱟᱠᱟᱫ ᱛᱟᱦᱮᱸ ᱠᱟᱱᱟ᱾ ᱩᱱᱤ ᱫᱚ ᱟᱹᱰᱤ ᱟᱠᱵᱟᱠ ᱨᱮ ᱟᱡ ᱵᱟᱹᱦᱩ ᱦᱚᱦᱚ ᱠᱟᱛᱮᱭ ᱢᱮᱛᱟᱫᱮᱭᱟ, "ᱨᱟᱱ ᱨᱮᱭᱟᱜ ᱵᱳᱛᱚᱞ ᱫᱚ ᱡᱷᱤᱡ ᱜᱮ ᱢᱮᱱᱟᱜᱼᱟ, ᱚᱱᱟ ᱫᱚ ᱵᱚᱱᱫ ᱠᱟᱛᱮ ᱫᱚᱦᱚ ᱠᱟᱜ ᱢᱮ᱾" ᱩᱱᱤ ᱟᱡ ᱵᱟᱹᱦᱩ ᱫᱚᱭ ᱟᱸᱡᱚᱢ ᱠᱮᱫᱟ ᱟᱨ ᱫᱟᱠᱟᱭ ᱚᱲᱟᱜ ᱠᱷᱚᱱ ᱜᱮ ᱢᱮᱱ ᱠᱮᱫᱟ, "ᱦᱮᱸᱧ ᱫᱚᱦᱚ ᱠᱟᱜᱼᱟ᱾" ᱟᱨ ᱩᱱᱤ ᱫᱚ ᱠᱟᱹᱢᱤ ᱨᱮᱭᱟᱜ ᱵᱷᱤᱲ ᱤᱭᱟᱹᱛᱮ ᱚᱱᱟ ᱨᱟᱱ ᱵᱳᱛᱚᱞ ᱫᱚᱦᱚ ᱠᱟᱜ ᱫᱚᱭ ᱦᱤᱲᱤᱧ ᱠᱮᱫᱟ᱾ ᱩᱱᱤ ᱨᱮᱱ ᱠᱚᱲᱟ ᱜᱤᱫᱽᱨᱟᱹ ᱫᱚ ᱚᱸᱰᱮ ᱜᱮ ᱜᱟᱛᱮ ᱵᱟᱲᱟᱭ ᱠᱟᱱ ᱛᱟᱦᱮᱸ ᱠᱟᱱᱟ ᱟᱨ ᱩᱱᱤ ᱫᱚ ᱟᱪᱠᱟ ᱜᱮ ᱚᱱᱟ ᱵᱳᱛᱚᱞ ᱨᱟᱠᱟᱵ ᱠᱟᱛᱮ ᱚᱱᱟ ᱨᱟᱱ ᱫᱚᱭ ᱧᱩ ᱠᱮᱫᱟ᱾ ᱛᱷᱚᱲᱟ ᱜᱷᱟᱹᱲᱤᱡ ᱛᱟᱭᱚᱢ ᱠᱷᱟᱱ ᱜᱮ ᱩᱱᱤ ᱠᱚᱲᱟ ᱜᱤᱫᱽᱨᱟᱹ ᱫᱚᱭ ᱵᱮᱦᱩᱸᱥ ᱮᱱᱟ ᱟᱨ ᱟᱡ ᱜᱚᱜᱚ ᱫᱚ ᱟᱹᱰᱤ ᱵᱚᱛᱚᱨ ᱥᱮᱞᱮᱫ ᱛᱮ ᱩᱱᱤ ᱠᱚᱲᱟ ᱜᱤᱫᱽᱨᱟᱹ ᱫᱚ ᱦᱟᱥᱯᱟᱛᱟᱞ ᱛᱮᱭ ᱤᱫᱤ ᱠᱮᱫᱮᱭᱟ ᱟᱨ ᱰᱚᱠᱴᱚᱨ ᱫᱚ ᱚᱸᱰᱮ ᱩᱱᱤ ᱜᱤᱫᱽᱨᱟᱹ ICU ᱨᱮᱠᱚ ᱫᱚᱦᱚ ᱠᱮᱫᱮᱭᱟ᱾ ᱟᱨ ᱟᱡ ᱜᱚᱜᱚ ᱫᱚ ᱦᱩᱫᱤᱥ ᱦᱩᱫᱤᱥ ᱛᱮ ᱞᱟᱸᱜᱟ ᱪᱟᱵᱟᱜ ᱠᱟᱱ ᱛᱟᱦᱮᱸ ᱠᱟᱱᱟ ᱡᱮ ᱩᱱᱤ ᱜᱤᱫᱽᱨᱟᱹ ᱨᱮᱱ ᱟᱡ ᱵᱟᱵᱟ ᱫᱚ ᱪᱮᱫ ᱡᱚᱵᱟᱵᱮ ᱮᱢᱟᱣᱟᱭᱟ᱾ ᱟᱨᱮ ᱦᱩᱫᱤᱥᱮᱫ ᱠᱟᱱ ᱛᱟᱦᱮᱱᱟ ᱡᱮ ᱜᱤᱫᱽᱨᱟᱹ ᱨᱮᱱ ᱟᱡ ᱵᱟᱵᱟ ᱫᱚ ᱟᱹᱰᱤ ᱟᱸᱴᱮ ᱮᱜᱮᱨᱤᱧᱟᱹ᱾ ᱛᱚᱵᱮ ᱛᱤᱨᱮ ᱜᱤᱫᱽᱨᱟᱹ ᱨᱮᱱ ᱟᱡ ᱵᱟᱵᱟ ᱫᱚ ᱚᱸᱰᱮ ᱥᱮᱴᱮᱨᱮᱱᱟ ᱟᱨ ᱩᱱᱤ ᱫᱚ ᱚᱸᱰᱮ ᱟᱹᱰᱤ ᱵᱚᱛᱚᱨ ᱟᱠᱟᱱᱮ ᱧᱮᱞᱮ ᱠᱟᱱᱟ᱾ ᱟᱨ ᱩᱱᱤ ᱫᱚ ᱩᱱᱤᱭᱟᱜ ᱦᱩᱫᱤᱥ ᱨᱮᱭᱟᱜ ᱩᱞᱴᱟᱹ, ᱩᱱᱤ ᱨᱮᱱ ᱡᱟᱶᱟᱭ ᱛᱮᱫ ᱫᱚ ᱵᱚᱨᱥᱟ ᱠᱟᱛᱮᱭ ᱢᱮᱛᱟᱫᱮᱭᱟ, "ᱪᱮᱫ ᱠᱟᱛᱷᱟ ᱦᱚᱸ ᱵᱟᱝ ᱠᱟᱱᱟ ᱡᱩᱨᱤ, ᱟᱞᱟᱝ ᱨᱮᱱ ᱜᱤᱫᱽᱨᱟᱹ ᱫᱚᱭ ᱢᱚᱡᱚᱜᱚᱜᱼᱟ᱾" ᱟᱨ ᱩᱱᱤ ᱟᱭᱳ ᱦᱚᱲ ᱫᱚ ᱨᱟᱨᱟᱜ ᱛᱩᱞᱩᱡ ᱮ ᱢᱮᱛᱟᱫᱮᱭᱟ, "ᱤᱧ ᱫᱚ ᱟᱹᱰᱤ ᱟᱸᱴᱤᱧ ᱵᱚᱛᱚᱨ ᱞᱮᱱᱟ ᱡᱮ ᱟᱢ ᱫᱚ ᱟᱹᱰᱤ ᱟᱸᱴᱮᱢ ᱮᱜᱮᱨᱤᱧᱟᱹ᱾" ᱚᱱᱟᱨᱮ ᱡᱟᱶᱟᱭ ᱛᱮᱫ ᱫᱚᱭ ᱢᱮᱛᱟᱫᱮᱭᱟ, "ᱡᱩᱨᱤ, ᱟᱢ ᱫᱚ ᱤᱧ ᱪᱮᱫᱟᱜ ᱤᱧ ᱮᱜᱮᱨ ᱢᱮᱭᱟ? ᱜᱟᱹᱞᱛᱤ ᱢᱟ ᱤᱧᱟᱹᱜ ᱦᱚᱸ ᱛᱟᱦᱮᱸ ᱠᱟᱱ ᱛᱤᱧᱟᱹ᱾ ᱛᱤᱨᱮ ᱤᱧ ᱫᱚ ᱚᱱᱟ ᱵᱳᱛᱚᱞ ᱡᱷᱤᱡ ᱜᱤᱧ ᱧᱮᱞ ᱠᱮᱫᱟ, ᱛᱚᱵᱮ ᱤᱧ ᱫᱚ ᱥᱚᱢᱚᱭ ᱩᱰᱩᱠ ᱠᱟᱛᱮ ᱚᱱᱟ ᱵᱚᱱᱫ ᱡᱟᱹᱨᱩᱲ ᱛᱟᱦᱮᱸ ᱞᱮᱱ ᱛᱤᱧᱟᱹ᱾ ᱩᱱᱤ ᱫᱚ ᱟᱢ ᱨᱮᱱ ᱜᱤᱫᱽᱨᱟᱹ ᱦᱚᱸ ᱛᱷᱚᱨ ᱠᱟᱱᱟᱭ, ᱡᱩᱫᱤ ᱤᱧ ᱫᱚ ᱟᱢ ᱜᱤᱧ ᱫᱳᱥ ᱢᱮ ᱠᱷᱟᱱ, ᱤᱧ ᱟᱨ ᱟᱢ ᱵᱟᱱᱟᱨ ᱦᱚᱲ ᱜᱮ ᱛᱷᱚᱨ ᱠᱚᱥᱴᱚ ᱫᱚ ᱦᱩᱭᱩᱜᱼᱟ᱾ ᱛᱤᱱᱟᱹᱜ ᱵᱷᱟᱹᱜᱤ ᱵᱮᱣᱦᱟᱨ ᱠᱟᱱ ᱛᱟᱭᱟ ᱱᱩᱭ ᱦᱚᱲᱟᱜ ᱫᱚ᱾ ᱤᱥᱚᱨᱟᱜ ᱠᱟᱛᱷᱟ ᱨᱮᱦᱚᱸ ᱛᱷᱚᱨ ᱟᱵᱚ ᱱᱚᱣᱟᱭ ᱪᱮᱫ ᱟᱵᱚᱱ ᱠᱟᱱᱟ, ᱢᱤᱫ ᱮᱴᱟᱜ ᱦᱚᱲ ᱪᱮᱛᱟᱱ ᱨᱮ ᱫᱳᱥ ᱟᱞᱚᱢ ᱞᱟᱜᱟᱣᱟ᱾ ᱟᱨ ᱡᱩᱫᱤ ᱡᱟᱦᱟᱸᱭ ᱦᱚᱲᱮ ᱜᱟᱹᱞᱛᱤ ᱟᱠᱟᱫ ᱠᱷᱟᱱ, ᱚᱱᱟ ᱫᱚ ᱫᱩᱞᱟᱹᱲ ᱛᱮ ᱢᱤᱫ ᱮᱴᱟᱜ ᱦᱚᱲᱟᱜ ᱜᱟᱹᱞᱛᱤ ᱤᱠᱟᱹ ᱠᱟᱜ ᱢᱮ, ᱡᱮᱢᱚᱱ ᱢᱤᱫ ᱮᱴᱟᱜ ᱦᱚᱲᱟᱜ ᱫᱩᱞᱟᱹᱲ ᱛᱮ ᱞᱟᱦᱟ ᱥᱮᱫ ᱵᱚᱱ ᱪᱟᱞᱟᱣ ᱫᱟᱲᱮᱭᱟᱜ᱾